ᱱᱟᱨᱮ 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 ᱱᱟᱨᱮ᱾ ᱟᱪᱪᱷᱟ, ᱮᱭᱴᱷᱤ ᱮᱭᱴᱟ ᱠᱷᱩᱞᱤᱵᱚ ᱛᱚ? ᱪᱟᱞᱟᱜ ᱢᱮ, ᱦᱤᱡᱩᱜ ᱢᱮ᱾ ᱦᱟᱭ ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ ᱡᱟᱛᱨᱟ ᱨᱮᱱᱟᱜ ᱟᱯᱰᱮᱴ ᱤᱫᱤ ᱠᱟᱛᱮ ᱱᱟᱦᱟᱜ᱾ ᱛᱚ ᱛᱮᱦᱮᱧᱟᱜ ᱡᱟᱛᱨᱟ ᱨᱮᱱᱟᱜ ᱟᱯᱰᱮᱴ ᱫᱚ ᱱᱚᱣᱟ ᱠᱟᱱ ᱛᱟᱵᱚᱱᱟ ᱡᱮ ᱟᱞᱮ ᱱᱟᱦᱟᱜ ᱡᱮ ᱡᱟᱦᱟᱱᱟᱜ ᱯᱚᱛᱚᱵ ᱱᱟᱦᱟᱜ ᱥᱟᱯᱲᱟᱣ ᱦᱩᱭ ᱟᱠᱟᱱᱟ ᱱᱟᱦᱟᱜ, ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱚᱱᱟ ᱵᱩᱦᱤ ᱠᱤᱪᱷᱤ ᱜᱟᱱ ᱦᱚᱲ ᱢᱟ ᱦᱟᱸᱜ ᱯᱮ ᱧᱮᱞ ᱦᱩᱭ ᱠᱟᱜᱼᱟ, ᱚᱱᱟ ᱡᱟᱛᱨᱟ ᱦᱚᱸᱞᱮ ᱫᱮᱠᱷᱟᱣ ᱦᱩᱭ ᱠᱟᱜᱼᱟ᱾ ᱟᱨ ᱠᱤᱪᱷᱤ ᱜᱟᱱ ᱦᱚᱲ ᱱᱟᱦᱟᱜ ᱚᱠᱚᱭ ᱠᱚ ᱵᱟᱯᱮ ᱧᱮᱞ ᱟᱠᱟᱜᱼᱟ, ᱩᱱᱠᱩ ᱢᱟ ᱦᱟᱸᱜ ᱯᱮ ᱟᱯᱮ ᱥᱩᱨ ᱠᱚᱨᱮ ᱡᱩᱫᱤ ᱦᱩᱭᱩᱜ ᱠᱟᱱ ᱜᱮᱭᱟ, ᱛᱟᱦᱚᱞᱮ ᱱᱟᱦᱟᱜ ᱦᱤᱡᱩᱜ ᱛᱟᱵᱚᱱ ᱯᱮ, ᱧᱮᱞ ᱛᱟᱵᱚᱱ ᱯᱮ, ᱛᱤᱱᱟᱹᱜ ᱵᱮᱥ ᱦᱩᱭ ᱠᱟᱱᱟ, ᱛᱤᱱᱟᱹᱜ ᱵᱟᱹᱲᱤᱡ ᱦᱩᱭ ᱠᱟᱱᱟ, ᱚᱱᱟ ᱫᱚ ᱟᱯᱮ ᱜᱮ ᱦᱟᱸᱜ ᱯᱮ ᱞᱟᱹᱭ ᱫᱟᱲᱮᱭᱟᱜ ᱛᱟᱵᱚᱱᱟ᱾ ᱛᱚ ᱚᱱᱮ ᱚᱱᱟ ᱵᱩᱦᱤ ᱨᱮᱱᱟᱜ ᱠᱟᱛᱷᱟ ᱜᱮ ᱱᱟᱦᱟᱜ ᱤᱧ ᱞᱟᱹᱭᱮᱫ ᱛᱟᱵᱚᱱᱟ᱾ ᱛᱚ ᱚᱱᱮ ᱚᱱᱟ ᱵᱩᱦᱤ ᱱᱟᱦᱟᱜ ᱛᱤᱱ ᱥᱚᱢᱚᱭ ᱱᱟᱦᱟᱜ ᱥᱮᱴᱤᱝ ᱪᱟᱹᱞᱩ ᱟᱠᱟᱱ ᱛᱟᱦᱮᱸᱫ ᱱᱟᱦᱟᱜ, ᱚᱱᱟ ᱞᱚᱵᱽ ᱰᱮᱱᱥ ᱠᱚ ᱱᱟᱦᱟᱜ᱾ ᱛᱚ ᱞᱚᱵᱽ ᱰᱮᱱᱥ ᱨᱮ ᱱᱟᱦᱟᱜ ᱡᱟᱦᱟᱸ ᱚᱱᱮ ᱰᱮᱱᱥ ᱢᱟᱥᱴᱟᱨ ᱠᱚ ᱥᱟᱶᱛᱮ ᱱᱟᱦᱟᱜ ᱨᱟᱹᱦᱤ ᱫᱤᱫᱤ ᱥᱟᱶᱛᱮ ᱫᱚᱥᱨᱚᱛ ᱫᱟᱫᱟ ᱛᱟᱹᱠᱤᱱ ᱱᱟᱦᱟᱜ ᱚᱠᱟ ᱞᱮᱠᱟ ᱰᱮᱱᱥ ᱱᱟᱦᱟᱜ ᱠᱚ ᱞᱟᱹᱭ ᱟᱹᱠᱤᱱ ᱠᱟᱱᱟ, ᱩᱱᱤ ᱰᱮᱱᱥ ᱢᱟᱥᱴᱟᱨ ᱱᱟᱦᱟᱜ ᱠᱚᱢᱯᱳᱡᱽ ᱟᱹᱠᱤᱱ ᱠᱟᱱᱟ ᱱᱟᱦᱟᱜ᱾ ᱛᱚ ᱚᱱᱟᱜᱮ ᱠᱤᱪᱷᱤ ᱢᱟᱱᱮ ᱱᱟᱦᱟᱜ ᱠᱮ ᱢᱟᱱᱮ ᱞᱟᱹᱭ ᱟᱹᱠᱤᱱ ᱥᱚᱢᱚᱭ ᱠᱤᱪᱷᱤ ᱠᱤᱱ ᱥᱟᱵᱮᱜᱼᱟ, ᱠᱤᱪᱷᱤ ᱵᱟᱹᱠᱤᱱ ᱥᱟᱵᱮᱜᱼᱟ, ᱚᱱᱟᱜᱮ ᱚᱠᱟ ᱞᱮᱠᱟ ᱵᱷᱟᱹᱜᱤ ᱵᱷᱟᱹᱜᱤ ᱛᱮ ᱞᱟᱹᱭ ᱟᱹᱠᱤᱱ ᱠᱟᱱᱟᱭ, ᱜᱟᱱᱮᱜᱼᱟ ᱥᱮ ᱠᱤᱱ ᱵᱟᱹᱠᱤᱱ ᱜᱟᱱᱮᱜᱼᱟ, ᱢᱟᱱᱮ ᱚᱱᱟ ᱨᱮᱱᱟᱜ ᱢᱟᱱᱮ ᱡᱟᱦᱟᱸ ᱥᱤᱱ ᱱᱟᱦᱟᱜ ᱞᱟᱹᱭ ᱥᱚᱢᱚᱭ ᱢᱟ ᱱᱟᱦᱟᱜ ᱠᱤᱪᱷᱤ ᱢᱟ ᱢᱟᱥᱴᱟᱨ ᱡᱟᱦᱟᱸᱭ ᱞᱟᱹᱭᱟ, ᱚᱱᱟ ᱞᱮᱠᱟ ᱢᱟ ᱱᱟᱦᱟᱜ ᱵᱟᱢ ᱞᱩᱦᱩᱠ ᱫᱟᱲᱮᱭᱟᱜ ᱜᱮᱭᱟ, ᱠᱤᱪᱷᱤᱴᱟᱜ ᱵᱷᱩᱞᱩᱜ ᱜᱮᱭᱟ᱾ ᱩᱱᱤ ᱵᱟᱨᱚᱢᱵᱟᱨᱮ ᱞᱟᱹᱭᱟ, ᱟᱢ ᱵᱟᱨᱚᱢᱵᱟᱨ ᱞᱟᱹᱭ ᱞᱟᱹᱭ ᱛᱮ ᱰᱮᱱᱥ, ᱵᱟᱨᱚᱢᱵᱟᱨᱮᱢ ᱰᱮᱱᱥ ᱞᱮᱠᱷᱟᱱ ᱚᱱᱟ ᱫᱚ ᱦᱟᱸᱜ ᱯᱟᱨᱯᱷᱮᱠᱴ ᱦᱩᱭᱩᱜᱼᱟ᱾ ᱛᱚ ᱚᱱᱮ ᱚᱱᱟ ᱴᱟᱭᱤᱢ ᱱᱟᱦᱟᱜ ᱡᱟᱦᱟᱱᱟᱜ ᱧᱮᱞ ᱥᱮᱴᱤᱝ ᱥᱚᱢᱚᱭ ᱡᱟᱦᱟᱸ ᱢᱤᱫᱴᱤᱡ ᱧᱮᱞ ᱡᱚᱝ ᱢᱤᱫᱴᱤᱡ ᱢᱚᱡᱟ ᱵᱩᱡᱷᱟᱹᱜ ᱠᱟᱱ ᱛᱟᱦᱮᱸᱫ᱾ ᱛᱚ ᱟᱞᱮ ᱠᱚᱢᱟ ᱦᱟᱸᱜ ᱞᱮ ᱚᱱᱟ ᱥᱤᱱ ᱠᱚᱢᱟᱞᱮ ᱧᱮᱞ ᱟᱠᱟᱫ ᱜᱮᱭᱟ, ᱰᱮᱱᱥ ᱢᱟᱥᱴᱟᱨ ᱛᱩᱞᱩᱡ ᱱᱟᱦᱟᱜ ᱨᱟᱹᱦᱤ ᱫᱤᱫᱤ ᱟᱨ ᱫᱚᱥᱨᱚᱛ ᱥᱟᱨ ᱛᱟᱹᱠᱤᱱ ᱱᱟᱦᱟᱜ ᱡᱟᱦᱟᱸ ᱠᱤᱱ ᱰᱮᱱᱥᱮᱫ ᱛᱟᱦᱮᱸᱫ, ᱚᱱᱟ ᱠᱚ ᱢᱟᱞᱮ ᱧᱮᱞ ᱟᱠᱟᱫ ᱜᱮᱭᱟ᱾ ᱟᱨ ᱟᱯᱮ ᱠᱚ ᱱᱟᱦᱟᱜ ᱚᱠᱚᱭ ᱠᱚ ᱵᱟᱯᱮ ᱧᱮᱞ ᱟᱠᱟᱫ ᱛᱟᱵᱚᱱ ᱫᱚ ᱱᱟᱦᱟᱜ, ᱩᱱᱠᱩ ᱵᱟᱠᱷᱨᱟ ᱜᱮ ᱱᱟᱦᱟᱜ ᱱᱚᱣᱟ ᱵᱷᱤᱰᱤᱭᱳ ᱫᱚ ᱱᱟᱦᱟᱜ᱾ ᱛᱚ ᱩᱱ ᱥᱚᱢᱚᱭ ᱡᱮ ᱱᱟᱦᱟᱜ ᱰᱮᱱᱥ ᱢᱟᱥᱴᱟᱨ ᱛᱩᱞᱩᱡ ᱟᱠᱚ ᱚᱠᱟ ᱞᱮᱠᱟ ᱠᱚ, ᱢᱟᱱᱮ ᱰᱮᱱᱥ ᱛᱩᱞᱩᱡ ᱠᱚ ᱢᱚᱡᱽ ᱢᱚᱥᱛᱤ ᱢᱚᱡᱟ ᱤᱫᱤᱭᱮᱫ ᱛᱟᱦᱮᱸᱫ ᱠᱚ, ᱰᱮᱱᱥ ᱥᱟᱶᱛᱮ ᱛᱤᱱᱟᱹᱜ ᱢᱚᱡᱟ ᱱᱟᱦᱟᱜ ᱟᱠᱚ ᱦᱚᱸᱠᱚ ᱢᱟᱱᱮ ᱵᱩᱡᱷᱟᱹᱣᱮᱫ ᱛᱟᱦᱮᱸᱫ᱾ ᱟᱨ ᱚᱱᱟ ᱥᱤᱱ ᱜᱮ ᱚᱠᱟ ᱞᱮᱠᱟ ᱜᱟᱱᱚᱜ ᱠᱟᱱ ᱛᱟᱦᱮᱸᱫ ᱥᱮ ᱵᱟᱝ ᱜᱟᱱᱚᱜ ᱠᱟᱱ ᱛᱟᱦᱮᱸᱫ, ᱚᱱᱟ ᱥᱤᱱ ᱜᱮ ᱠᱟᱹᱡ ᱵᱚᱱ ᱧᱮᱞ ᱧᱚᱜᱟ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ Two, three, four. One, two, three, four. One, two, three, four. ᱦᱮᱸ᱾ ᱦᱟᱯᱮ ᱠᱟᱹᱴᱤᱡ ᱢᱩᱠᱷᱚᱥᱛᱚ ᱧᱚᱜ ᱞᱮᱜᱮ, ᱦᱮᱸ? ᱦᱮᱸ᱾ ᱱᱟᱨᱮ ᱱᱟ, ᱱᱟᱨᱮ ᱱᱟᱨᱮ ᱱᱟᱨᱮ᱾ ᱡᱤᱵᱟᱨ ᱱᱟᱦᱤ᱾ ନାରେ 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 ନା, ନାରେ ନାରେ ନା। ଆଚ୍ଛା, ଏଇଟା ଖୋଲିବ ତ? ᱪᱟᱞᱟᱜ ᱢᱮ, ᱞᱚᱜᱚᱱ ᱫᱚ ᱦᱤᱡᱩᱜ ᱢᱮ᱾ ମୁଁ ସୁଟ୍ଟା ପିନ୍ଧି ଏମିତି କି? ଏମିତି ନାଚିବ। ନା, ଆଠେଇତେ ହବ ନା? ହବ। ହବାକୁ ଶୋଷ ହେଲା। ହବାକୁ ଶୋଷ ହେଲା। ଫାଷ୍ଟରୁ ସାର୍। ଫାଷ୍ଟ ଯିବା। ଏତିକି ଫାଷ୍ଟ ଆପଣମାନେ ରେକର୍ଡିଂ କରିବେ। ଆର ପଛରେ। One, two, three. ବାସ୍। ହଁ, ଚାଲ, ଦବୁନି, ଡାଇଲଗ ମାର। ᱢᱟ᱾ ᱨᱚᱦᱚᱭ ᱢᱮ᱾ ᱤᱭᱟᱹ, ᱪᱤᱞᱤ ᱧᱩᱛᱩᱢ? ᱢᱟ ᱜᱩᱯᱤ ᱢᱟ᱾ ᱟᱢᱟᱜ ᱛᱤ ᱛᱮ ᱢᱚᱞᱚᱝ ᱨᱟᱥᱤ ᱨᱮ ᱥᱤᱸᱫᱩᱨᱟᱹᱧ ᱢᱮ᱾ ᱟᱢᱟᱜ ᱛᱤ ᱛᱮ ᱥᱟᱝᱠᱷᱟ ᱥᱟᱠᱚᱢ ᱦᱚᱨᱚᱜ ᱟᱹᱧ ᱢᱮ᱾ ᱫᱤᱫᱤ᱾ ᱫᱤᱫᱤ ᱫᱚ ᱵᱟᱝᱟ, ᱞᱟᱹᱭ ᱢᱮ ᱢᱤᱞᱤ᱾ ᱢᱤᱞᱤ? ᱪᱚᱞᱚ᱾ ଏଇଠୁ। ᱟᱢᱜᱮ ᱡᱤᱣᱤ ᱡᱩᱨᱤ, ᱟᱢᱜᱮ ᱛᱟᱦᱮᱸ ᱥᱟᱹᱨᱤ, ᱟᱢᱜᱮ ᱡᱤᱣᱤ ᱡᱩᱨᱤ, ᱟᱢᱜᱮ ᱛᱟᱦᱮᱸ ᱥᱟᱹᱨᱤ᱾ ᱵᱟᱦᱟ ᱵᱷᱟᱣᱟᱨ ᱞᱮᱠᱟ, ᱡᱚᱲ ᱯᱚᱛᱟᱢ ᱞᱮᱠᱟ, ᱛᱟᱦᱮᱱ ᱟᱢ ᱥᱩᱨ ᱨᱮ᱾ ᱩᱠᱩ ᱪᱩᱠᱩ ᱫᱩᱞᱟᱹᱲ ᱟᱞᱟᱝ ᱜᱟᱛᱮ ᱨᱮ, ᱩᱠᱩ ᱪᱩᱠᱩ ᱫᱩᱞᱟᱹᱲ ᱟᱞᱟᱝ ᱜᱟᱛᱮ ᱨᱮ᱾ ᱟᱢᱜᱮ ᱡᱤᱣᱤ ᱡᱩᱨᱤ, ᱟᱢᱜᱮ ᱛᱟᱦᱮᱸ ᱛᱟᱦᱮᱱ ᱥᱟᱹᱨᱤ, ᱟᱢ ᱜᱮ ᱡᱤᱣᱤ ᱡᱩᱨᱤ᱾ ᱫᱩᱞᱟᱹᱲ ᱛᱟᱦᱮᱱᱟ, ᱠᱟᱹᱦᱱᱤ ᱛᱟᱦᱮᱱᱟ, ᱛᱟᱦᱮᱸ ᱠᱚᱜᱼᱟ ᱪᱷᱟᱯ ᱠᱟᱛᱮ᱾ ᱱᱚᱣᱟ ᱜᱟᱰᱟ ᱥᱟᱹᱠᱷᱤ, ᱫᱟᱨᱮ ᱱᱟᱹᱲᱤ ᱥᱟᱹᱠᱷᱤ, ᱟᱢᱟᱜ ᱤᱧᱟᱹᱜ ᱥᱟᱹᱜᱟᱹᱭ ᱨᱮ᱾ ᱢᱟ ᱜᱩᱯᱤ ᱢᱟ, ᱟᱢᱟᱜ ᱛᱤ ᱛᱮ ᱥᱤᱸᱫᱩᱨ ᱦᱚᱨᱚᱜ ᱤᱧ ᱢᱮ᱾ ᱟᱢ ᱧᱩᱛᱩᱢ ᱥᱟᱠᱚᱢ ᱥᱤᱸᱫᱩᱨ ᱦᱚᱨᱚᱜ ᱤᱧ ᱢᱮ᱾ ᱫᱤᱫᱤ᱾ ᱫᱤᱫᱤ ᱫᱚ ᱵᱟᱝᱟ, ᱞᱟᱹᱭ ᱢᱮ, ᱢᱤᱞᱤ᱾ ᱢᱤᱞᱤ? ᱦᱮᱸ᱾ ᱦᱚᱸ᱾ ᱛᱚ ᱥᱟᱱᱟᱢ ᱠᱚ ᱧᱮᱞ ᱠᱮᱫ ᱠᱤᱱ ᱛᱟᱵᱚᱱᱟᱯᱮ ᱨᱟᱹᱦᱤ ᱫᱤᱫᱤ ᱟᱨ ᱫᱚᱥᱨᱚᱛ ᱫᱟᱫᱟ, ᱥᱟᱶᱛᱮ ᱩᱱᱤ ᱰᱮᱱᱥ ᱢᱟᱥᱴᱚᱨ ᱱᱟᱦᱟᱜ ᱰᱮᱱᱥ ᱚᱠᱟ ᱞᱮᱠᱟᱭ ᱞᱟᱹᱭ ᱟᱹᱠᱤᱱ ᱠᱟᱱᱟ, ᱚᱠᱟ ᱞᱮᱠᱟᱭ ᱠᱚᱢᱯᱳᱡᱽ ᱟᱹᱠᱤᱱ ᱠᱟᱱᱟ, ᱚᱱᱟ ᱢᱟᱯᱮ ᱧᱮᱞ ᱠᱮᱫ ᱜᱮᱭᱟ᱾ ᱰᱮᱱᱥ ᱛᱩᱞᱩᱡ ᱢᱟ ᱚᱱᱠᱟ ᱠᱟᱹᱡ ᱠᱟᱹᱡ ᱢᱟ ᱵᱷᱩᱞ ᱵᱷᱟᱴᱠᱟ ᱢᱟ ᱛᱟᱦᱮᱱ ᱜᱮᱭᱟ, ᱚᱱᱟ ᱫᱚ ᱨᱤᱦᱟᱨᱥᱮᱞ ᱴᱟᱭᱤᱢ ᱫᱚ ᱚᱱᱠᱟ ᱦᱩᱭᱩᱜ ᱜᱮᱭᱟ, ᱰᱮᱱᱥ ᱠᱚᱢᱯᱳᱡᱽ ᱥᱚᱢᱚᱭ ᱫᱚ ᱚᱱᱠᱟ ᱦᱩᱭᱩᱜ ᱜᱮᱭᱟ᱾ ᱟᱨ ᱰᱮᱱᱥ ᱢᱟᱱᱮ ᱨᱤᱦᱟᱨᱥᱮᱞ ᱪᱟᱵᱟ ᱯᱚᱨᱮ ᱵᱟᱨᱚᱢᱵᱟᱨ ᱚᱱᱟ ᱰᱮᱱᱥ ᱠᱚᱫᱚ ᱱᱚᱝᱠᱟ ᱜᱮ ᱰᱮᱱᱥ ᱤᱫᱤ ᱞᱮᱠᱷᱟᱱ ᱯᱩᱨᱟᱹ ᱯᱟᱨᱯᱷᱮᱠᱴ ᱦᱩᱭᱩᱜᱼᱟ᱾ ᱛᱚ ᱴᱷᱤᱠ ᱜᱮᱭᱟ, ᱧᱮᱞ ᱠᱮᱫ ᱠᱤᱱ ᱛᱟᱵᱚᱱᱟ ᱚᱠᱟ ᱞᱮᱠᱟ ᱠᱤᱱ ᱰᱮᱱᱥ ᱵᱟᱲᱟ ᱠᱮᱜᱼᱟ᱾ ᱟᱨ ᱛᱮᱦᱮᱧᱟᱜ ᱱᱚᱣᱟ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾